ᱤᱥᱥᱚᱨ ᱜᱮᱭ ᱥᱟᱨᱦᱟᱣ ᱠᱚᱜ ᱢᱟ, ᱮᱱᱛᱮᱫ ᱩᱱᱤᱭᱟᱜ ᱫᱟᱭᱟ ᱟᱨ ᱩᱱᱤᱭᱟᱜ ᱫᱩᱞᱟᱹᱲ ᱤᱭᱟᱹᱛᱮ ᱱᱤᱭᱟᱹ ᱟᱹᱛ ᱟᱨ ᱚᱠᱛᱮ ᱦᱟᱹᱵᱤᱡ ᱟᱢᱮᱢ ᱧᱮᱞ ᱛᱤᱭᱟᱹᱜ ᱠᱟᱜᱼᱟ᱾ ᱟᱨ ᱱᱚᱜᱼᱚᱭ ᱟᱢ ᱞᱟᱹᱜᱤᱫ ᱟᱹᱰᱤ ᱢᱚᱡᱽ ᱟᱹᱛ ᱟᱨ ᱚᱠᱛᱮ ᱱᱚᱣᱟ ᱵᱷᱤᱰᱤᱭᱳ, ᱢᱮᱛᱟᱜ ᱢᱮ, ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱧᱮᱞ ᱞᱟᱹᱜᱤᱫ, ᱤᱥᱥᱚᱨᱟᱜ ᱠᱟᱛᱷᱟ ᱠᱚ ᱵᱟᱰᱟᱭ ᱡᱚᱝ ᱞᱟᱹᱜᱤᱫ, ᱫᱷᱚᱨᱚᱢ ᱨᱮᱭᱟᱜ ᱠᱟᱛᱷᱟ ᱠᱚ ᱵᱟᱰᱟᱭ ᱡᱚᱝ ᱞᱟᱹᱜᱤᱫ ᱟᱢ ᱛᱷᱚᱲᱟ ᱟᱹᱛ ᱟᱨ ᱚᱠᱛᱮ ᱟᱢᱮᱢ ᱧᱟᱢ ᱠᱟᱜᱼᱟ᱾ ᱱᱚᱣᱟ ᱫᱚ ᱟᱢᱟᱜ ᱡᱤᱭᱚᱱ ᱞᱟᱹᱜᱤᱫ ᱩᱱᱤᱭᱟᱜ ᱫᱟᱭᱟ ᱟᱨ ᱫᱩᱞᱟᱹᱲ ᱠᱟᱱᱟ᱾ ᱟᱨ ᱛᱤᱦᱤᱧ ᱤᱧ ᱦᱚᱸᱭ ᱞᱟᱲᱪᱟᱲ ᱠᱟᱹᱫᱤᱧᱟ, ᱟᱭᱟᱜ ᱠᱟᱛᱷᱟ ᱞᱟᱹᱭ ᱦᱟᱹᱴᱤᱧ ᱞᱟᱹᱜᱤᱫ ᱤᱧᱮ ᱜᱚᱲᱚ ᱠᱟᱹᱫᱤᱧᱟ᱾ ᱚᱱᱟ ᱤᱭᱟᱹᱛᱮ ᱡᱚᱛᱚ ᱠᱚ ᱥᱮᱡ ᱠᱷᱚᱡ ᱤᱥᱥᱚᱨᱮ ᱥᱟᱨᱦᱟᱣ ᱠᱚᱜ ᱢᱟ᱾ ᱥᱟᱹᱨᱤᱜᱮ ᱩᱱᱤᱭᱟᱜ ᱫᱩᱞᱟᱹᱲ ᱫᱚ ᱡᱚᱛᱚ ᱠᱚ ᱩᱯᱟᱹᱨ ᱛᱮ ᱢᱮᱱᱟᱜᱼᱟ ᱟᱨ ᱡᱚᱛᱚ ᱠᱚᱭ ᱟᱹᱭᱩᱨᱮᱫ ᱠᱚ ᱠᱟᱱᱟ᱾ ᱢᱤᱫᱴᱮᱱ ᱦᱚᱸ ᱱᱚᱝᱠᱟ ᱢᱟᱱᱣᱟ ᱵᱟᱹᱱᱩᱜ ᱠᱚᱣᱟ ᱵᱚᱞᱮ ᱵᱤᱱᱟᱹ ᱤᱥᱥᱚᱨ ᱵᱟᱵᱟ ᱫᱟᱭᱟ ᱞᱟᱛᱟᱨ ᱨᱮ ᱢᱮᱱᱟᱭᱟ, ᱡᱚᱛᱚ ᱠᱚ᱾ ᱟᱫᱚ ᱛᱤᱦᱤᱧ ᱟᱵᱚ ᱠᱚᱣᱟᱜ ᱫᱟᱭᱤᱠ ᱠᱟᱱᱟ, ᱟᱵᱚᱣᱟᱜ ᱠᱟᱹᱢᱤ ᱠᱟᱱᱟ, ᱟᱵᱚᱣᱟᱜ ᱨᱮᱥᱯᱚᱱᱥᱤᱵᱤᱞᱤᱴᱤ ᱠᱟᱱᱟ, ᱡᱮᱢᱚᱱ ᱩᱱᱤᱭᱟᱜ ᱩᱫᱩᱜ ᱦᱚᱨ ᱛᱮᱵᱚᱱ ᱪᱟᱞᱟᱜ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱚᱡᱟᱜ ᱥᱮᱫ ᱵᱚᱱ ᱪᱟᱞᱟᱜ᱾ ᱟᱫᱚᱧ ᱞᱟᱹᱭ ᱠᱮᱭᱟ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱦᱩᱭᱩᱜᱼᱟ, ᱥᱮ ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱟᱠᱚᱨᱮᱱ ᱵᱟᱵᱟᱧᱪᱟᱣᱤᱡ ᱢᱮᱱᱛᱮᱠᱚ ᱥᱟᱨᱦᱟᱣ ᱫᱮ ᱠᱟᱱ, ᱥᱮ ᱟᱠᱚ ᱠᱚ ᱟᱸᱜᱚᱪ ᱠᱟᱫᱮᱭᱟ, ᱥᱮ ᱢᱚᱱ ᱚᱱᱛᱚᱨ ᱨᱮ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚᱠᱚ ᱫᱚᱦᱚᱭᱮᱫᱟ᱾ ᱮᱠᱮᱱ ᱩᱱᱠᱩ ᱞᱟᱹᱜᱤᱫ ᱠᱟᱱᱟ᱾ ᱟᱫᱚ ᱱᱚᱣᱟ ᱠᱚ ᱢᱩᱫᱽ ᱠᱷᱚᱡ ᱡᱩᱫᱤ ᱟᱢ ᱵᱟᱝ ᱠᱟᱱ ᱠᱷᱟᱡ ᱮᱢ, ᱢᱮᱛᱟᱜ ᱢᱮ ᱯᱨᱚᱵᱷᱩ ᱡᱤᱥᱩ ᱢᱟᱹᱥᱤ ᱟᱢ ᱵᱟᱢ ᱟᱸᱜᱚᱪ ᱠᱟᱫᱮᱭᱟ ᱟᱨ ᱵᱟᱭᱵᱮᱞ ᱨᱮᱭᱟᱜ ᱠᱟᱛᱷᱟ ᱠᱚ ᱟᱢ ᱵᱟᱝ ᱟᱸᱡᱚᱢ ᱥᱟᱱᱟᱭᱮᱫ ᱢᱮ ᱠᱟᱱᱟ, ᱛᱚᱵᱮ ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱫᱚ ᱟᱞᱚᱢ ᱧᱮᱞᱟ, ᱟᱢ ᱞᱟᱹᱜᱤᱫ ᱫᱚ ᱵᱟᱝ ᱠᱟᱱᱟ, ᱟᱢ ᱫᱚ ᱮᱴᱟᱜ ᱟᱜ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨᱮ ᱫᱚᱦᱚ ᱟᱠᱟᱫ ᱵᱚᱱᱟ᱾ ᱟᱫᱚ ᱛᱤᱦᱤᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ, ᱡᱚᱛᱚ ᱠᱚ ᱡᱤᱥᱩ ᱢᱟᱨᱟᱝ, ᱡᱚᱭ ᱢᱟᱹᱥᱤ ᱠᱤ᱾ ᱛᱤᱦᱤᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱵᱟᱭᱵᱮᱞ ᱨᱮᱭᱟᱜ ᱢᱤᱫᱴᱮᱡ ᱥᱚᱱᱚᱛ ᱠᱟᱛᱷᱟ ᱵᱟᱵᱚᱛ ᱨᱮᱵᱚᱱ ᱜᱟᱯᱟᱞ ᱢᱟᱨᱟᱣᱟ, ᱟᱨ ᱚᱱᱟ ᱠᱟᱛᱷᱟ ᱫᱚ, ᱢᱮᱛᱟᱜ ᱢᱮ, ᱚᱱᱟ ᱵᱚᱪᱚᱱ ᱫᱚ ᱡᱚᱛᱚ ᱢᱟᱹᱥᱤ ᱵᱚᱭᱦᱟ ᱵᱚᱱ ᱵᱟᱰᱟᱭ ᱜᱮᱭᱟ, ᱡᱚᱛᱚ ᱢᱟᱹᱥᱤ ᱵᱚᱭᱦᱟ ᱢᱤᱥᱨᱟ ᱠᱚᱵᱚᱱ ᱵᱟᱰᱟᱭ ᱜᱮᱭᱟ᱾ ᱟᱵᱚ ᱠᱟᱹᱞᱤᱥᱤᱭᱟᱹ ᱨᱮᱵᱚᱱ ᱟᱸᱡᱚᱢ ᱠᱟᱜᱼᱟ, ᱟᱵᱚ ᱥᱚᱥᱛᱚᱨ ᱨᱮᱵᱚᱱ ᱯᱟᱲᱦᱟᱣ ᱠᱟᱜᱼᱟ, ᱟᱵᱚ ᱵᱷᱟᱹᱜᱤ ᱥᱚᱢᱵᱟᱫ ᱞᱟᱹᱭ ᱦᱟᱹᱴᱤᱧᱮᱫ ᱠᱟᱱ ᱠᱚ ᱚᱸᱰᱮ ᱵᱚᱱ ᱟᱸᱡᱚᱢ ᱠᱟᱜᱼᱟ, ᱥᱮ ᱢᱤᱫ ᱢᱤᱫ ᱡᱟᱭᱜᱟ ᱨᱮ ᱚᱠᱚᱭ ᱫᱚ ᱤᱥᱥᱚᱨ ᱨᱮᱱ ᱜᱩᱛᱤ ᱠᱟᱹᱢᱲᱤ ᱠᱚ ᱢᱮᱱᱟᱜ ᱠᱚ, ᱟᱹᱭᱩᱨᱮᱫ ᱠᱟᱱ ᱠᱚ, ᱩᱱᱠᱩ ᱠᱚ ᱦᱚᱛᱮ ᱛᱮᱦᱚᱸ ᱵᱚᱱ ᱟᱸᱡᱚᱢ ᱠᱟᱜᱼᱟ᱾ ᱟᱫᱚ ᱛᱤᱦᱤᱧ ᱱᱚᱣᱟ ᱠᱟᱛᱷᱟ ᱟᱢ ᱟᱸᱡᱚᱢ ᱠᱟᱛᱮ ᱢᱚᱡᱟᱜ ᱪᱮᱫ ᱢᱮ᱾ ᱟᱫᱚ ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ, ᱛᱚᱵᱮᱢ ᱵᱟᱰᱟᱭ ᱫᱟᱲᱮᱭᱟᱜᱼᱟ᱾ ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ᱾ ᱮᱱᱛᱮᱫ ᱱᱚᱣᱟ ᱢᱚᱱ ᱚᱱᱛᱚᱨ ᱠᱷᱚᱱ ᱮᱢ ᱧᱮᱞ ᱞᱮᱠᱷᱟᱡ ᱛᱤᱦᱤᱧᱮᱢ ᱵᱩᱡᱷᱟᱹᱣ ᱫᱟᱲᱮᱭᱟᱜᱼᱟ ᱵᱚᱞᱮ ᱢᱟᱹᱥᱤ ᱨᱮ, ᱯᱨᱚᱵᱷᱩ ᱡᱤᱥᱩ ᱢᱟᱹᱥᱤ ᱨᱮ ᱟᱢᱮᱢ ᱯᱟᱸᱡᱟᱣ ᱠᱟᱫᱮ, ᱥᱮ ᱟᱢ ᱱᱚᱣᱟ ᱦᱚᱨᱛᱮ, ᱢᱟᱹᱥᱤᱣᱟᱜ ᱦᱚᱨ ᱛᱮᱢ ᱛᱟᱲᱟᱢ ᱫᱟ, ᱱᱚᱣᱟ ᱨᱮ ᱪᱮᱫ ᱥᱩᱞᱩᱠ ᱥᱟᱱᱛᱤ ᱢᱮᱱᱟᱜᱼᱟ? ᱪᱮᱫ ᱯᱷᱟᱭᱫᱟ ᱢᱮᱱᱟᱜᱼᱟ ᱟᱢ ᱞᱟᱹᱜᱤᱫ? ᱪᱮᱫ ᱯᱩᱨᱦᱩ ᱢᱮᱱᱟᱜᱼᱟ? ᱞᱟᱵᱷ ᱛᱮᱫ ᱫᱚ ᱪᱮᱫ ᱢᱮᱱᱟᱜᱼᱟ? ᱟᱢ ᱞᱟᱹᱜᱤᱫ ᱢᱤᱫᱴᱮᱱ ᱪᱮᱫ ᱩᱯᱠᱟᱨ ᱦᱩᱭᱩᱜᱼᱟ? ᱟᱢ ᱞᱟᱹᱜᱤᱫ ᱪᱮᱫ ᱨᱟᱹᱥᱠᱟᱹ ᱦᱩᱭᱩᱜᱼᱟ? ᱟᱢ ᱞᱟᱹᱜᱤᱫ ᱪᱮᱫ ᱦᱟᱦᱟᱲᱟ ᱦᱩᱭᱩᱜᱼᱟ? ᱟᱢᱟᱜ ᱜᱷᱟᱨᱚᱸᱡᱽ ᱨᱮ ᱞᱟᱹᱜᱤᱫ ᱪᱮᱫ ᱯᱷᱟᱭᱫᱟ ᱦᱩᱭᱩᱜᱼᱟ? ᱪᱮᱫ ᱩᱱᱤ ᱫᱩᱞᱟᱹᱲᱮ ᱥᱚᱫᱚᱨ ᱞᱟᱹᱜᱤᱫ? ᱚᱱᱠᱟᱱᱟᱜ ᱣᱚᱪᱚᱱ ᱵᱟᱵᱚᱛ ᱨᱮ ᱛᱮᱦᱮᱧ ᱵᱚᱱ ᱜᱟᱯᱟᱞᱢᱟᱨᱟᱣᱟ᱾ ᱟᱫᱚ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱫᱚ ᱤᱥᱥᱚᱨ ᱵᱟᱵᱟ ᱛᱤᱦᱤᱧ ᱫᱷᱟᱹᱵᱤᱡ ᱱᱚᱜᱼᱚᱭ ᱨᱩᱠᱷᱤᱭᱟᱹ ᱡᱚᱜᱟᱲ ᱟᱨᱮ ᱡᱚᱛᱚᱱ ᱠᱟᱜ ᱵᱚᱱᱟ᱾ ᱟᱢ ᱟᱫᱚ ᱦᱩᱫᱤᱥ ᱢᱮ, ᱱᱚᱣᱟ ᱵᱷᱤᱰᱤᱭᱳ ᱱᱚᱜᱼᱚᱭ ᱮᱢ ᱧᱮᱞᱮᱫ ᱠᱟᱱ, ᱱᱚᱣᱟ ᱟᱞᱯᱷᱟ ᱟᱨ ᱳᱢᱮᱜᱟ ᱥᱚᱢᱵᱟᱨ ᱴᱤᱢ ᱥᱮᱫ ᱠᱷᱚᱱ ᱟᱹᱰᱤ ᱟᱹᱰᱤ ᱥᱟᱨᱦᱟᱣ᱾ ᱮᱛᱮᱫ ᱤᱥᱥᱚᱨᱟᱜ ᱠᱟᱛᱷᱟᱢ ᱠᱩᱥᱤᱭᱟᱜ ᱠᱟᱱᱟ, ᱮᱛᱮᱫ ᱤᱥᱥᱚᱨᱟᱜ ᱠᱟᱛᱷᱟ ᱵᱟᱵᱚᱛ ᱨᱮ ᱵᱟᱰᱟᱭ ᱥᱟᱱᱟᱭᱮᱫ ᱢᱮ ᱠᱟᱱᱟ, ᱮᱛᱮᱫ ᱵᱟᱧᱪᱟᱣ ᱨᱮᱭᱟᱜ ᱠᱟᱛᱷᱟ ᱠᱚ ᱵᱟᱵᱚᱛ ᱨᱮ ᱵᱟᱰᱟᱭ ᱥᱟᱱᱟᱭᱮᱫ ᱢᱮ ᱠᱟᱱᱟ, ᱮᱛᱮᱫ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱚᱛᱚ ᱦᱚᱲ ᱠᱚ ᱛᱩᱞᱩᱡ ᱢᱚᱡᱽ ᱵᱮᱵᱚᱦᱟᱨ, ᱢᱚᱡᱽ ᱟᱹᱨᱤᱪᱟᱹᱞᱤ, ᱢᱚᱡᱽ ᱜᱩᱱ ᱠᱚ ᱥᱚᱫᱚᱨ ᱞᱟᱹᱜᱤᱫ ᱟᱨ ᱚᱱᱠᱟ ᱞᱮᱠᱟ ᱛᱟᱲᱟᱢ ᱞᱟᱹᱜᱤᱫ ᱟᱢ ᱛᱮᱦᱮᱧ ᱱᱚᱜᱼᱚᱭ ᱟᱹᱛ ᱟᱨ ᱚᱠᱛᱮᱢ ᱧᱟᱢ ᱠᱟᱜᱼᱟ᱾ ᱟᱨ ᱱᱚᱣᱟ ᱵᱟᱰᱟᱭ ᱡᱚᱝ ᱞᱟᱹᱜᱤᱫ ᱟᱢ ᱥᱟᱱᱟᱭᱮᱫ ᱢᱮ ᱠᱟᱱᱟ᱾ ᱤᱥᱥᱚᱨᱟᱜ ᱫᱩᱞᱟᱹᱲ ᱟᱨ ᱫᱟᱭᱟ ᱟᱢ ᱛᱩᱞᱩᱡ ᱟᱨ ᱟᱢᱟᱜ ᱜᱷᱟᱨᱚᱸᱡᱽ ᱛᱩᱞᱩᱡ ᱛᱟᱦᱮᱱ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱨᱮ ᱟᱹᱰᱤ ᱟᱭᱢᱟ ᱯᱮ ᱡᱚᱲᱟᱣ ᱠᱟᱱᱟ᱾ ᱟᱯᱮ ᱠᱚ ᱤᱥᱥᱚᱨ ᱜᱚᱲᱚ ᱟᱨᱮ ᱵᱷᱚᱨ ᱯᱮ ᱢᱟ᱾ ᱟᱫᱚ ᱟᱯᱮ ᱴᱷᱮᱱ ᱱᱮᱦᱚᱨ ᱢᱮᱱᱟᱜᱼᱟ, ᱡᱟᱣᱜᱮ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ, ᱵᱤᱥᱣᱟᱹᱥ ᱨᱮ ᱛᱟᱦᱮᱱ ᱛᱟᱵᱚᱱ ᱯᱮ, ᱡᱮᱢᱚᱱ ᱩᱱᱤᱭᱟᱜ ᱥᱮᱣᱟ ᱫᱮᱣᱟ ᱟᱵᱚ ᱠᱚ ᱦᱚᱛᱮᱛᱮ, ᱟᱯᱮ ᱦᱚᱛᱮᱛᱮ, ᱡᱚᱛᱚ ᱦᱚᱲ ᱠᱚ ᱦᱚᱛᱮᱛᱮ ᱡᱮᱢᱚᱱ ᱦᱩᱭᱩᱜ᱾ ᱟᱫᱚ ᱛᱮᱦᱮᱧᱟᱜ ᱚᱠᱟ ᱟᱥᱚᱞ ᱠᱟᱛᱷᱟ ᱠᱟᱱ, ᱚᱱᱟ ᱵᱟᱵᱚᱛ ᱨᱮᱵᱚᱱ ᱵᱟᱰᱟᱭᱟ᱾ ᱱᱤᱭᱟᱹ ᱚᱠᱛᱮ ᱨᱮ ᱡᱩᱫᱤ ᱟᱢ ᱴᱷᱮᱱ ᱥᱚᱱᱚᱛ ᱥᱚᱥᱛᱚᱨ ᱯᱩᱛᱷᱤ ᱢᱮᱱᱟᱜ ᱠᱷᱟᱱ, ᱟᱢ ᱦᱚᱸ ᱧᱟᱢ ᱢᱮ, ᱟᱨ ᱵᱟᱝᱠᱷᱟᱱ ᱚᱞ ᱫᱚᱦᱚ ᱠᱟᱱ, ᱟᱨ ᱵᱟᱝᱠᱷᱟᱱ ᱟᱸᱡᱚᱢ ᱢᱮ᱾ ᱵᱚᱞᱮ ᱢᱤᱫᱴᱮᱱ ᱱᱚᱝᱠᱟᱱ ᱣᱚᱪᱚᱱ ᱠᱟᱱᱟ, ᱚᱱᱟ ᱵᱟᱵᱚᱛ ᱨᱮ ᱟᱵᱚ ᱵᱚᱱ ᱵᱟᱰᱟᱭ ᱠᱟᱜᱼᱟ᱾ ᱟᱨ ᱚᱱᱟ ᱫᱚᱵᱚᱱ ᱧᱟᱢ ᱠᱮᱭᱟ ᱫᱚᱥᱟᱨ ᱠᱚᱨᱤᱱᱛᱷᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ 5 ᱦᱟᱹᱴᱤᱧ 17 ᱠᱟᱹᱞᱤ ᱟᱨ 18 ᱠᱟᱹᱞᱤ ᱦᱚᱸ ᱛᱷᱚᱲᱟ ᱜᱟᱱ ᱵᱚᱱ ᱯᱟᱲᱦᱟᱣᱟ᱾ ᱚᱸᱰᱮ ᱚᱞ ᱠᱟᱱᱟ, ᱚᱸᱰᱮ ᱢᱮᱱᱫᱟ, ᱚᱱᱟᱛᱮ ᱢᱟᱹᱥᱤ ᱨᱮ ᱡᱟᱦᱟᱸᱭ ᱢᱮᱱᱟᱭ ᱠᱷᱟᱱ, ᱩᱱᱤ ᱫᱚ ᱱᱟᱣᱟ ᱥᱤᱨᱡᱚᱱ ᱜᱮ, ᱢᱟᱨᱮᱭᱟᱜ ᱠᱚᱫᱚ ᱯᱟᱨᱚᱢ ᱪᱟᱞᱟᱣ ᱮᱱᱟ, ᱧᱮᱞ ᱯᱮ, ᱥᱟᱱᱟᱢᱟᱜ ᱫᱚ ᱱᱟᱣᱟ ᱟᱠᱟᱱᱟ᱾ ᱟᱨ 18 ᱨᱮ ᱢᱮᱱᱫᱟ, ᱟᱨ ᱥᱟᱱᱟᱢᱟᱜ ᱫᱚ ᱤᱥᱥᱚᱨ ᱥᱮᱡ ᱠᱷᱚᱱ᱾ ᱛᱚᱵᱮ ᱱᱚᱣᱟ ᱠᱟᱹᱞᱤ ᱨᱮ, ᱱᱚᱣᱟ ᱯᱟᱴ ᱨᱮ ᱢᱮᱛᱟᱵᱚᱱ ᱠᱟᱱᱟ, ᱢᱮᱱᱫᱟᱭ, ᱚᱠᱚᱭ ᱢᱟᱹᱥᱤ ᱨᱮ ᱢᱮᱱᱟᱭ, ᱢᱮᱛᱟᱜ ᱢᱮ, ᱯᱨᱚᱵᱷᱩ ᱡᱤᱥᱩ ᱢᱟᱹᱥᱤ ᱨᱮ ᱛᱤᱦᱤᱧ ᱚᱠᱚᱭ ᱢᱮᱱᱟᱭ, ᱩᱱᱤ ᱫᱚ ᱢᱤᱫᱴᱮᱱ ᱱᱟᱣᱟ ᱥᱤᱨᱡᱚᱱ ᱠᱟᱱᱟᱭ, ᱱᱟᱣᱟ ᱥᱤᱨᱡᱚᱱ ᱜᱮ᱾ ᱧᱮᱞ ᱢᱮ, ᱢᱟᱨᱮᱭᱟᱜ ᱠᱚᱫᱚ ᱯᱟᱨᱚᱢ ᱪᱟᱞᱟᱣᱱᱟ, ᱡᱚᱛᱚᱣᱟᱜ ᱱᱟᱣᱟ ᱟᱠᱟᱱᱟ᱾ ᱟᱫᱚ ᱱᱚᱣᱟ ᱠᱟᱛᱷᱟ ᱠᱷᱚᱡ ᱪᱮᱫ ᱵᱚᱱ ᱵᱩᱡᱷᱟᱹᱣ ᱫᱟ? ᱱᱚᱣᱟ ᱣᱚᱪᱚᱱ ᱢᱟ ᱥᱮ ᱱᱚᱣᱟ ᱠᱟᱹᱞᱤ ᱫᱚ ᱟᱢ ᱫᱚ ᱟᱭᱢᱟ ᱫᱤᱱ ᱠᱷᱚᱱ ᱮᱢ ᱟᱸᱡᱚᱢ ᱟᱹᱜᱩᱭᱮᱫᱟ, ᱟᱹᱰᱤ ᱫᱤᱱ ᱠᱷᱚᱡ ᱟᱢᱮᱢ ᱟᱸᱡᱚᱢ ᱟᱹᱜᱩᱭᱮᱫᱟ᱾ ᱟᱫᱚ ᱱᱚᱣᱟ ᱢᱚᱛᱞᱚᱵ ᱪᱮᱫ ᱠᱟᱱᱟ ᱛᱮᱦᱮᱧ? ᱪᱮᱫ ᱠᱟᱱᱟ ᱱᱚᱣᱟ ᱢᱚᱛᱞᱚᱵ ᱫᱚ? ᱪᱮᱫ ᱱᱚᱣᱟ ᱟᱥᱚᱞ ᱛᱮᱫ ᱫᱚ ᱪᱮᱫ ᱠᱟᱱᱟ? ᱢᱤᱫᱴᱮᱡ ᱠᱟᱛᱷᱟᱧ ᱞᱟᱹᱭ ᱛᱟᱵᱚᱱᱟ, ᱥᱮ ᱠᱟᱹᱴᱤᱡ ᱢᱟᱪᱷᱟ ᱮᱠᱡᱟᱢᱯᱚᱞ ᱥᱮ ᱢᱤᱫᱴᱮᱡ ᱩᱫᱟᱦᱚᱨᱚᱱᱤᱧ ᱞᱟᱹᱭ ᱛᱟᱵᱚᱱᱟ᱾ ᱢᱤᱫᱴᱮᱡ ᱜᱷᱟᱨᱚᱸᱡᱽ ᱨᱮ ᱢᱤᱫ ᱡᱩᱨᱤᱯᱟᱹᱨᱤ ᱠᱤᱱ ᱛᱟᱦᱮᱱ ᱠᱟᱱᱟ, ᱟᱨ ᱩᱱᱠᱤᱱ ᱵᱟᱱᱟᱨ ᱡᱩᱨᱤᱯᱟᱹᱨᱤ ᱟᱹᱰᱤ ᱰᱷᱮᱨ ᱠᱤᱱ ᱚᱞᱚᱜ ᱯᱟᱲᱦᱟᱣ ᱠᱟᱜᱼᱟ, ᱟᱭᱢᱟ ᱚᱞᱚᱜ ᱯᱟᱲᱦᱟᱜ ᱛᱮ ᱩᱱᱠᱤᱱ ᱫᱚ ᱢᱮᱱᱟᱜ ᱠᱤᱱᱟ, ᱟᱭᱢᱟ ᱰᱷᱮᱨ ᱠᱤᱱ ᱚᱞ ᱯᱟᱲᱦᱟᱣ ᱠᱟᱜᱼᱟ ᱟᱨ ᱟᱹᱠᱤᱞ ᱵᱩᱫᱽᱫᱷᱤ ᱢᱮᱱᱟᱜ ᱛᱟᱹᱠᱤᱱᱟ᱾ ᱟᱫᱚ ᱚᱱᱟ ᱜᱷᱟᱨᱚᱸᱡᱽ ᱨᱮ ᱢᱤᱫᱴᱮᱱ ᱜᱤᱫᱽᱨᱟᱹ ᱠᱤᱱ ᱧᱟᱢᱮ ᱠᱟᱱᱟ, ᱜᱤᱫᱽᱨᱟᱹ ᱩᱱᱠᱤᱱ ᱨᱮᱱᱮ ᱡᱟᱱᱟᱢᱚᱜ ᱠᱟᱱᱟ, ᱟᱨ ᱩᱱᱤ ᱜᱤᱫᱽᱨᱟᱹ ᱠᱤᱱ ᱦᱟᱨᱟᱭᱮᱫᱮ ᱠᱟᱱᱟ᱾ ᱟᱨ ᱩᱱᱠᱤᱱ ᱦᱚᱸ ᱩᱱᱤ ᱜᱤᱫᱽᱨᱟᱹ ᱦᱟᱨᱟᱜ ᱞᱟᱦᱟ ᱨᱮᱠᱤᱱ ᱦᱩᱫᱤᱥ ᱠᱟᱜᱼᱟ, ᱱᱩᱭ ᱜᱤᱫᱽᱨᱟᱹ ᱫᱚᱞᱟᱝ ᱯᱟᱲᱦᱟᱣ ᱦᱚᱪᱚᱭᱮᱭᱟ᱾ ᱵᱚᱞᱮ ᱢᱤᱫᱴᱮᱡ ᱜᱤᱫᱽᱨᱟᱹ ᱡᱟᱱᱟᱢᱚᱜ ᱠᱟᱱᱟᱭ, ᱩᱱᱤ ᱫᱚ ᱡᱟᱱᱟᱢ ᱛᱚᱨᱟ ᱫᱚ ᱡᱟᱦᱟᱱ ᱟᱹᱠᱤᱞ, ᱡᱟᱦᱟᱱ ᱵᱩᱫᱽᱫᱷᱤ ᱫᱚ ᱵᱟᱝ ᱛᱟᱦᱮᱱ ᱠᱟᱱ ᱛᱟᱭᱟ᱾ ᱟᱨ ᱩᱱᱠᱤᱱ ᱡᱩᱨᱤᱯᱟᱹᱨᱤ ᱫᱚᱠᱤᱱ ᱯᱟᱲᱦᱟᱣ ᱠᱟᱜᱼᱟ, ᱢᱮᱱᱠᱷᱟᱱ ᱩᱱᱤ ᱜᱤᱫᱽᱨᱟᱹᱭ ᱡᱟᱱᱟᱢ ᱠᱟᱱ, ᱩᱱᱤ ᱫᱚ ᱪᱮᱫ ᱛᱮᱫ ᱜᱮ ᱚᱞᱚᱜ ᱯᱟᱲᱦᱟᱜ ᱨᱮᱭᱟᱜ ᱫᱚ ᱵᱟᱭ ᱵᱟᱰᱟᱭᱟ᱾ ᱡᱮᱢᱚᱱ ᱜᱮ ᱛᱷᱚᱲᱟ ᱜᱟᱱᱮ ᱦᱟᱨᱟᱜ ᱠᱟᱱᱟ, 5 ᱵᱚᱪᱷᱚᱨ, 6 ᱵᱚᱪᱷᱚᱨ ᱨᱮᱱ ᱦᱩᱭᱩᱜ ᱠᱟᱱᱟ, ᱠᱟᱜᱚᱡᱽ ᱠᱚ, ᱠᱤᱛᱟᱹᱵ ᱠᱚᱠᱤᱱ ᱮᱢᱟᱣᱟᱭ ᱠᱟᱱᱟ, ᱚᱞ ᱦᱚᱪᱚᱭᱮᱫᱮ ᱠᱟᱱᱟ ᱠᱤᱱ, ᱯᱟᱲᱦᱟᱣ ᱠᱤᱱ ᱪᱮᱫ ᱟᱭ ᱠᱟᱱᱟ, ᱚᱱᱟ ᱠᱤᱱ ᱞᱟᱹᱭ ᱟᱭ ᱠᱟᱱᱟ᱾ ᱪᱮᱫᱟᱜ ᱠᱤᱱ ᱚᱱᱠᱟᱭᱮᱫᱟ ᱩᱱᱠᱤᱱ ᱜᱚ ᱵᱟᱵᱟ? ᱩᱱᱤ ᱜᱤᱫᱽᱨᱟᱹ ᱫᱚ ᱟᱹᱠᱤᱞ ᱵᱩᱫᱽᱫᱷᱤ ᱵᱟᱹᱱᱩᱜ ᱛᱟᱭᱟ᱾ ᱩᱱᱠᱤᱱ ᱥᱟᱱᱟᱭᱮᱫ ᱠᱤᱱ ᱠᱟᱱᱟ ᱟᱞᱟᱝ ᱞᱮᱠᱟ ᱡᱮᱢᱚᱱ ᱵᱷᱟᱹᱜᱤᱭᱟᱜ ᱮ ᱪᱮᱫ᱾ ᱟᱨ ᱵᱟᱠᱷᱟᱡ ᱩᱱᱤ ᱜᱤᱫᱽᱨᱟᱹ ᱵᱟᱹᱠᱤᱱ ᱯᱟᱲᱦᱟᱣ ᱦᱚᱪᱚᱭᱮ ᱠᱷᱟᱱ ᱫᱚ ᱩᱱᱤ ᱫᱚ ᱚᱱᱠᱟ ᱜᱮ ᱦᱟᱨᱟᱜ ᱵᱩᱨᱩᱜ ᱜᱮᱭᱟ᱾ ᱦᱟᱨᱟᱜ ᱟᱭ, ᱞᱟᱹᱴᱩᱜ ᱟᱭ, ᱡᱩᱣᱟᱹᱱᱚᱜ ᱟᱭ, ᱟᱨ ᱩᱱᱤᱭᱟᱜ ᱜᱷᱟᱨᱚᱸᱡᱽ ᱯᱚᱨᱤᱵᱟᱨ ᱦᱩᱭᱩᱜ ᱛᱟᱭᱟ᱾ ᱢᱮᱱᱠᱷᱟᱱ ᱡᱩᱫᱤ ᱵᱟᱹᱠᱤᱱ ᱚᱞᱚᱜ ᱯᱟᱲᱦᱟᱣ ᱦᱚᱪᱚᱭᱮᱫᱮ ᱠᱟᱱ ᱠᱷᱟᱡ, ᱵᱟᱹᱠᱤᱱ ᱯᱟᱲᱦᱟᱣ ᱦᱚᱪᱚᱭᱮᱫᱮ ᱠᱟᱱ ᱠᱷᱟᱡ, ᱟᱹᱠᱤᱞ ᱵᱩᱫᱽᱫᱷᱤ ᱵᱟᱹᱠᱤᱱ ᱮᱢᱟᱣᱟᱭ ᱠᱟᱱ ᱠᱷᱟᱡ, ᱩᱱᱤ ᱫᱚ ᱚᱱᱠᱟ ᱞᱮᱞᱦᱟ ᱜᱮᱭ ᱛᱟᱦᱮᱱᱟ, ᱩᱱᱤ ᱫᱚ ᱵᱚᱠᱟ ᱜᱮᱭ ᱛᱟᱦᱮᱱᱟ, ᱩᱱᱤ ᱫᱚ ᱵᱩᱜᱤ ᱟᱨ ᱵᱟᱹᱲᱤᱡ ᱵᱟᱭ ᱵᱩᱡᱷᱟᱹᱣ ᱫᱟᱲᱮᱭᱟᱜᱼᱟ, ᱩᱱᱤ ᱫᱚ ᱟᱭᱢᱟ ᱩᱛᱟᱹᱨ ᱠᱟᱛᱷᱟ ᱠᱚ ᱵᱟᱭ ᱵᱟᱰᱟᱭ ᱫᱟᱲᱮᱭᱟᱜᱼᱟ᱾ ᱪᱮᱫᱟᱜ? ᱪᱮᱫᱟᱜ ᱛᱮ ᱚᱞᱚᱜ ᱯᱟᱲᱦᱟᱜ ᱠᱷᱚᱡ ᱩᱱᱤ ᱫᱚ ᱵᱚᱧᱪᱤᱛ ᱜᱮᱭ ᱛᱟᱦᱮᱱ ᱠᱟᱱᱟ᱾ ᱟᱫᱚ ᱩᱱᱠᱤᱱ ᱜᱚ ᱵᱟᱵᱟ ᱥᱟᱱᱟᱭᱮᱫ ᱠᱤᱱᱟᱹ, ᱡᱮᱢᱚᱱ 5 ᱵᱚᱪᱷᱚᱨ ᱨᱮᱱᱟᱜ ᱦᱩᱭᱩᱜ ᱠᱟᱱᱟ, ᱯᱟᱲᱦᱟᱜ ᱠᱤᱱ ᱪᱮᱫ ᱟᱭ ᱠᱟᱱᱟ, ᱚᱞ ᱠᱤᱱ ᱪᱮᱫ ᱟᱭ ᱠᱟᱱᱟ, ᱟᱨ ᱚᱱᱠᱟ ᱞᱮᱠᱟᱛᱮ ᱩᱱᱤ ᱜᱤᱫᱽᱨᱟᱹ ᱫᱚᱭ ᱞᱟᱹᱴᱩ ᱡᱩᱣᱟᱹᱱᱚᱜ ᱠᱟᱱᱟ, ᱟᱨ ᱟᱹᱰᱤ ᱟᱭᱢᱟ ᱩᱛᱟᱹᱨ ᱠᱤᱱ ᱚᱞᱚᱜ ᱯᱟᱲᱦᱟᱜ ᱦᱚᱪᱚᱭᱮᱫᱮ ᱠᱟᱱᱟ, ᱟᱨ ᱟᱹᱠᱤᱞ ᱵᱩᱫᱽᱫᱷᱤ ᱦᱩᱭᱩᱜ ᱠᱟᱱ ᱛᱟᱭᱟ, ᱟᱨ ᱟᱹᱠᱤᱞᱟᱱᱤᱡ ᱮ ᱦᱩᱭᱩᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱠᱟᱹᱴᱤᱡ ᱢᱟᱪᱷᱟ ᱮᱠᱡᱟᱢᱯᱚᱞ ᱛᱮ ᱱᱚᱣᱟ ᱞᱟᱹᱭ ᱨᱮᱭᱟᱜ ᱢᱚᱛᱞᱚᱵ ᱫᱚ ᱠᱟᱱᱟ, ᱵᱚᱞᱮ ᱩᱱᱠᱤᱱ ᱜᱚ ᱵᱟᱵᱟ ᱡᱩᱫᱤ ᱩᱱᱠᱤᱱ ᱜᱤᱫᱽᱨᱟᱹ ᱵᱟᱹᱠᱤᱱ ᱯᱟᱲᱦᱟᱣ ᱦᱚᱪᱚ ᱞᱮᱠᱷᱟᱡ ᱞᱮᱞᱦᱟ ᱜᱮ ᱛᱟᱦᱮᱸ ᱠᱚᱜᱼᱟ᱾ ᱟᱨ ᱩᱱᱠᱤᱱ ᱫᱚ ᱚᱱᱟ ᱞᱮᱞᱦᱟ ᱛᱮᱫ ᱠᱷᱚᱡ ᱩᱱᱠᱤᱱ ᱠᱤᱱ ᱵᱟᱰᱟᱭ ᱫᱟᱲᱮᱭᱟᱜ ᱠᱟᱱᱟ, ᱜᱤᱫᱽᱨᱟᱹ ᱡᱩᱫᱤ ᱱᱚᱝᱠᱟ ᱜᱮ ᱦᱟᱨᱟᱜ ᱠᱷᱟᱡ, ᱵᱤᱱᱟᱹ ᱚᱞᱚᱜ ᱯᱟᱲᱦᱟᱜ ᱛᱮ, ᱵᱤᱱᱟᱹ ᱟᱹᱠᱤᱞ ᱵᱩᱫᱽᱫᱷᱤ ᱛᱮ, ᱛᱚᱵᱮ ᱩᱱᱤ ᱫᱚ ᱞᱮᱞᱦᱟ ᱜᱮᱭ ᱛᱟᱦᱮᱱᱟ ᱟᱨ ᱫᱷᱟᱹᱨᱛᱤ ᱨᱮᱭᱟᱜ ᱠᱚ ᱟᱭᱢᱟ ᱩᱛᱟᱹᱨ ᱠᱟᱛᱷᱟ ᱵᱟᱭ ᱵᱩᱡᱷᱟᱹᱣ ᱫᱟᱲᱮᱭᱟᱜᱼᱟ᱾ ᱟᱫᱚ ᱚᱱᱟᱛᱮ ᱠᱟᱹᱴᱤᱡ ᱠᱷᱚᱡ ᱩᱱᱠᱤᱱ ᱫᱚ ᱚᱞᱚᱜ ᱯᱟᱲᱦᱟᱜ ᱠᱤᱱ ᱪᱮᱫ ᱟᱭ ᱠᱟᱱᱟ, ᱡᱮᱢᱚᱱ ᱩᱱᱤ ᱨᱮ ᱢᱤᱫᱴᱮᱱ ᱯᱚᱨᱤᱵᱚᱨᱛᱚᱱ ᱦᱤᱡᱩᱜ, ᱩᱱᱤ ᱨᱮ ᱢᱤᱫᱴᱮᱱ ᱵᱩᱫᱽᱫᱷᱤ ᱟᱨ ᱟᱹᱠᱤᱞ ᱦᱩᱭᱩᱜ, ᱩᱱᱤ ᱨᱮ ᱵᱷᱟᱹᱜᱤ ᱵᱷᱟᱹᱜᱤ ᱠᱟᱛᱷᱟ ᱨᱚᱲ ᱨᱮᱭᱟᱜ ᱠᱮᱯᱟᱥᱤᱴᱤ ᱦᱩᱭᱩᱜ, ᱩᱱᱤ ᱨᱮ ᱵᱩᱡᱷᱟᱹᱣ ᱨᱮᱭᱟᱜ ᱫᱟᱲᱮ ᱠᱚ ᱦᱩᱭᱩᱜ, ᱩᱱᱤ ᱵᱩᱜᱤ ᱟᱨ ᱵᱟᱹᱲᱤᱡ ᱮ ᱵᱟᱪᱷᱱᱟᱣ ᱫᱟᱲᱮᱭᱟᱜ, ᱩᱱᱤ ᱢᱤᱫ ᱮᱴᱟᱜ ᱠᱚ ᱛᱩᱞᱩᱡ ᱢᱚᱡᱽ ᱟᱜ ᱮ ᱨᱚᱲ ᱵᱮᱵᱚᱦᱟᱨ, ᱩᱱᱤ ᱮᱴᱟᱜ ᱠᱚ ᱛᱩᱞᱩᱡ ᱢᱚᱡᱽ ᱟᱜ ᱟᱹᱨᱤᱪᱟᱹᱞᱤ ᱥᱚᱫᱚᱨ, ᱟᱨ ᱩᱱᱤ ᱵᱩᱡᱷᱟᱹᱣ ᱫᱟᱲᱮᱭᱟᱠᱚ ᱢᱤᱫ ᱮᱴᱟᱜ ᱠᱚ, ᱥᱮ ᱟᱡ ᱦᱚᱸ ᱠᱟᱛᱷᱟ ᱠᱚ ᱟᱭᱢᱟ ᱩᱛᱟᱹᱨ ᱮ ᱵᱟᱰᱟᱭ ᱫᱟᱲᱮᱭᱟᱜ, ᱟᱨ ᱱᱚᱣᱟ ᱫᱷᱟᱹᱨᱛᱤ ᱨᱮ ᱡᱟᱦᱟᱸᱭ ᱟᱞᱚ ᱠᱚ ᱮᱲᱮ ᱫᱟᱲᱮᱣᱟᱭ᱾ ᱚᱱᱟᱛᱮ ᱩᱱᱠᱤᱱ ᱠᱤᱱ ᱯᱟᱲᱦᱟᱣ ᱦᱚᱪᱚᱭᱮᱫᱮ ᱠᱟᱱᱟ, ᱚᱞ ᱦᱚᱪᱚᱭᱮᱫᱮ ᱠᱟᱱᱟ ᱠᱤᱱ, ᱟᱨ ᱟᱹᱠᱤᱞ ᱵᱩᱫᱽᱫᱷᱤ ᱠᱤᱱ ᱮᱢᱟᱣᱟᱭ ᱠᱟᱱᱟ᱾ ᱟᱫᱚ ᱱᱚᱣᱟ ᱠᱟᱛᱷᱟ ᱛᱮ ᱵᱩᱡᱷᱟᱹᱜᱚᱜ ᱠᱟᱱᱟ ᱵᱚᱞᱮ ᱜᱚ ᱵᱟᱵᱟ ᱥᱟᱱᱟᱭᱮᱫ ᱠᱤᱱᱟ ᱩᱱᱤ ᱫᱚ ᱟᱞᱚᱭ ᱞᱮᱞᱦᱟ ᱫᱚᱭ ᱛᱟᱦᱮᱱ, ᱩᱱᱤ ᱫᱚ ᱯᱚᱨᱤᱵᱚᱨᱛᱚᱱ ᱢᱤᱫᱴᱮᱡ ᱦᱩᱭᱩᱜ ᱩᱱᱤᱭᱟᱜ ᱡᱤᱭᱚᱱ ᱨᱮ, ᱵᱚᱫᱚᱞ᱾ ᱪᱮᱫ ᱞᱮᱠᱟ ᱟᱹᱠᱤᱱ ᱟᱹᱠᱤᱞ ᱟᱨ ᱵᱩᱫᱽᱫᱷᱤ ᱠᱤᱱ ᱧᱟᱢ ᱠᱟᱜ, ᱪᱮᱫ ᱞᱮᱠᱟ ᱟᱹᱠᱤᱱ ᱨᱮ ᱵᱩᱡᱷᱟᱹᱣ ᱨᱮᱭᱟᱜ ᱫᱟᱲᱮ ᱠᱚ ᱢᱮᱱᱟᱜ, ᱚᱱᱠᱟ ᱡᱮᱢᱚᱱ ᱩᱱᱤ ᱜᱤᱫᱽᱨᱟᱹ ᱦᱚᱸᱭ ᱦᱩᱭᱩᱜ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱱᱚᱣᱟ ᱯᱟᱴ ᱨᱮᱦᱚᱸ ᱱᱚᱝᱠᱟ ᱜᱮ ᱢᱤᱫ ᱫᱷᱟᱨᱟ ᱧᱟᱢᱚᱜᱚᱜ ᱠᱟᱱᱟ, ᱵᱚᱞᱮ ᱛᱤᱱᱟᱹᱜ ᱛᱤᱦᱤᱧ ᱢᱟᱨᱮᱭᱟᱜ ᱨᱮ ᱟᱢᱮᱢ ᱛᱟᱦᱮᱸ ᱠᱟᱱᱟ, ᱯᱟᱥᱮᱡ ᱢᱟᱨᱮ ᱥᱚᱢᱚᱭ ᱨᱮ, ᱟᱹᱰᱤ ᱫᱤᱱ ᱥᱚᱢᱚᱭ ᱨᱮ, ᱛᱤᱱ ᱨᱮ ᱯᱨᱚᱵᱷᱩ ᱡᱤᱥᱩ ᱢᱟᱹᱥᱤ ᱟᱢ ᱵᱟᱢ ᱵᱟᱰᱟᱭ ᱠᱟᱫᱮ ᱛᱟᱦᱮᱸᱧᱟ ᱥᱮ ᱵᱟᱵᱚᱱ ᱵᱟᱰᱟᱭ ᱠᱟᱫᱮ ᱛᱟᱦᱮᱸᱧᱟ, ᱩᱱ ᱡᱚᱠᱷᱮᱡ ᱟᱹᱰᱤ ᱟᱭᱢᱟ ᱩᱛᱟᱹᱨ ᱟᱛᱳ ᱚᱲᱟᱜ ᱨᱮ ᱚᱠᱟ ᱠᱚ ᱨᱚᱲᱮᱫ ᱠᱟᱱ ᱛᱟᱦᱮᱸᱧ, ᱟᱹᱣᱲᱤ ᱥᱟᱹᱣᱲᱤ ᱚᱠᱟ ᱠᱚ ᱨᱚᱲ, ᱚᱱᱟᱢ ᱨᱚᱲᱮᱫ ᱠᱟᱱ ᱛᱟᱦᱮᱸᱧᱟ᱾ ᱟᱹᱣᱲᱤ ᱥᱟᱹᱣᱲᱤ ᱦᱟᱸᱰᱮ ᱱᱟᱰᱮᱢ ᱫᱟᱬᱟᱱ ᱠᱟᱱ ᱛᱟᱦᱮᱸᱧᱟ᱾ ᱟᱨ ᱵᱮᱢᱚᱛᱞᱚᱵ ᱛᱮ ᱦᱟᱱᱟ ᱱᱟᱣᱟ ᱪᱮᱫ ᱠᱚᱪᱚᱢ ᱠᱟᱹᱢᱤᱭᱮᱫ ᱠᱟᱱ ᱛᱟᱦᱮᱸᱧᱟ, ᱵᱟᱹᱲᱤᱡᱟᱜ ᱠᱚ᱾ ᱟᱭᱢᱟ ᱯᱟᱥᱮᱡ ᱧᱩ ᱦᱟᱺᱰᱤ, ᱧᱩ ᱯᱟᱹᱨᱣᱟᱹ ᱨᱮᱢ ᱛᱟᱦᱮᱸ ᱠᱟᱱᱟ, ᱞᱩᱪᱟᱹ ᱞᱟᱢᱚᱴᱮᱢ ᱠᱟᱹᱢᱤᱭᱮᱫ ᱠᱟᱱ ᱛᱟᱦᱮᱸᱧᱟ, ᱟᱨ ᱢᱮᱞᱟ ᱴᱷᱮᱞᱟᱢ ᱫᱟᱬᱟᱱ ᱠᱟᱱ ᱛᱟᱦᱮᱸᱧᱟ, ᱟᱨ ᱠᱩᱠᱚᱨᱢᱚ ᱥᱮᱢ ᱞᱟᱴ ᱜᱷᱟᱴᱮᱢ ᱠᱟᱹᱢᱤᱭᱮᱫ ᱠᱟᱱ ᱛᱟᱦᱮᱸᱧᱟ, ᱦᱟᱹᱴᱭᱟᱹ ᱪᱷᱟᱛᱟ ᱯᱟᱛᱟᱢ ᱫᱟᱬᱟᱱ ᱠᱟᱱ ᱛᱟᱦᱮᱸᱧᱟ, ᱟᱨ ᱚᱸᱰᱮ ᱫᱚ ᱧᱤᱫᱟᱹ ᱧᱩᱛ ᱠᱚᱲᱟ ᱠᱩᱲᱤ ᱪᱮᱫ ᱞᱮᱠᱟ ᱠᱚ ᱫᱟᱬᱟᱱ ᱠᱟᱱᱟ, ᱚᱱᱮ ᱚᱱᱠᱟ ᱟᱢᱮᱢ ᱫᱟᱬᱟᱱ ᱠᱟᱱ ᱛᱟᱦᱮᱸᱧᱟ, ᱟᱨ ᱵᱟᱹᱲᱤᱡ ᱮᱢ ᱠᱟᱹᱢᱤᱭᱮᱫ ᱠᱟᱱ ᱛᱟᱦᱮᱸᱧᱟ᱾ ᱚᱱᱟ ᱠᱚ ᱦᱩᱫᱤᱥ ᱢᱮ᱾ ᱢᱮᱱᱫᱟᱭ, ᱚᱱᱟ ᱠᱚᱫᱚ ᱡᱚᱛᱚ ᱯᱟᱨᱚᱢ ᱚᱪᱚᱜ ᱪᱟᱵᱟᱭᱮᱱᱟ, ᱚᱱᱟ ᱠᱚᱫᱚ ᱡᱚᱛᱚ ᱪᱟᱞᱟᱣᱮᱱᱟ᱾ ᱢᱟᱹᱥᱤ ᱨᱮ ᱛᱤᱦᱤᱧ ᱢᱮᱱᱟᱢ, ᱛᱤᱦᱤᱧ ᱫᱚ ᱟᱢ ᱫᱚ ᱧᱤᱫᱟᱹ ᱧᱩᱛ ᱫᱟᱬᱟᱱ ᱞᱟᱹᱜᱤᱫ ᱮ ᱚᱨ ᱛᱟᱭᱱᱚᱢᱮᱫ ᱢᱮ ᱠᱟᱱᱟ᱾ ᱵᱟᱹᱲᱤᱡᱟᱜ ᱠᱟᱛᱷᱟ ᱠᱚ ᱚᱠᱟᱢ ᱨᱚᱲᱮᱫ ᱠᱟᱱ ᱛᱟᱦᱮᱸᱫ, ᱚᱱᱟ ᱨᱚᱲ ᱞᱟᱹᱜᱤᱫ ᱛᱤᱦᱤᱧ ᱫᱚ ᱟᱢ ᱫᱚᱭ ᱢᱟᱱᱟᱭᱮᱫ ᱢᱮ ᱠᱟᱱᱟ᱾ ᱵᱟᱹᱲᱤᱡᱟᱜ ᱠᱚ ᱚᱠᱟᱢ ᱡᱚᱢᱮᱫ ᱠᱟᱱ ᱛᱟᱦᱮᱸᱫ, ᱚᱱᱟ ᱡᱚᱢᱟᱜ ᱠᱷᱚᱡ ᱫᱚ ᱛᱤᱦᱤᱧ ᱟᱢ ᱫᱚᱭ ᱚᱨ ᱛᱟᱭᱱᱚᱢᱮᱫ ᱢᱮ ᱠᱟᱱᱟ᱾ ᱦᱚᱲ ᱠᱚ ᱛᱩᱞᱩᱡ ᱵᱟᱹᱲᱤᱡ ᱵᱟᱹᱲᱤᱡ ᱮᱢ ᱨᱚᱲᱮᱫ ᱠᱟᱱ ᱛᱟᱦᱮᱸᱫ, ᱚᱠᱟ ᱫᱚ ᱟᱛᱳ ᱚᱲᱟᱜ ᱨᱮ ᱛᱤᱦᱤᱧ ᱨᱮᱱ ᱡᱩᱣᱟᱹᱱ ᱵᱚᱭᱦᱟ ᱠᱚᱠᱚ ᱨᱚᱲᱮᱫ ᱠᱟᱱ ᱥᱮ ᱦᱟᱨᱟ ᱜᱚᱫᱚᱜ ᱠᱚᱲᱟ ᱠᱚᱠᱚ ᱨᱚᱲᱮᱫ ᱠᱟᱱ ᱵᱟᱹᱲᱤᱡ ᱵᱟᱹᱲᱤᱡ ᱠᱟᱛᱷᱟ ᱠᱚ, ᱵᱟᱹᱲᱤᱡ ᱵᱟᱹᱲᱤᱡ ᱨᱩᱦᱟᱹᱫ ᱠᱚ, ᱟᱨ ᱢᱤᱫ ᱨᱚᱠᱚᱢ ᱱᱟᱥᱟ ᱵᱟᱹᱡᱟᱹᱭ ᱨᱮᱠᱚ ᱛᱟᱦᱮᱱ ᱠᱟᱱ, ᱚᱱᱮ ᱚᱱᱠᱟᱱᱟᱜ ᱠᱷᱚᱡ ᱛᱮᱦᱮᱧ ᱟᱢ ᱫᱚᱭ ᱚᱨ ᱛᱟᱭᱱᱚᱢᱮᱫ ᱠᱟᱱᱟ᱾ ᱚᱠᱚᱭ ᱚᱨ ᱛᱟᱭᱱᱚᱢᱮᱫ ᱢᱮ ᱠᱟᱱᱟ? ᱥᱚᱥᱛᱚᱨᱮ ᱚᱨ ᱛᱟᱭᱱᱚᱢᱮᱫ ᱢᱮ ᱠᱟᱱᱟ᱾ ᱱᱚᱣᱟ ᱨᱮᱭᱟᱜ ᱟᱹᱱ ᱟᱨ ᱟᱹᱱ ᱛᱮ ᱚᱨ ᱛᱟᱭᱱᱚᱢᱮᱫ ᱢᱮ ᱠᱟᱱᱟ᱾ ᱤᱥᱥᱚᱨᱟᱜ ᱫᱩᱞᱟᱹᱲ ᱟᱢᱮ ᱚᱨ ᱛᱟᱭᱱᱚᱢᱮᱫ ᱢᱮ ᱠᱟᱱᱟ᱾ ᱟᱫᱚ ᱱᱚᱣᱟ ᱠᱟᱱ ᱜᱮᱭᱟ ᱟᱢᱟᱜ ᱡᱤᱭᱚᱱ ᱨᱮ ᱡᱚᱛᱚ ᱫᱚ ᱵᱚᱫᱚᱞ ᱟᱠᱟᱱ, ᱱᱟᱣᱟ ᱥᱤᱨᱡᱟᱹᱱ ᱠᱟᱱᱟᱢ᱾ ᱱᱚᱜᱼᱚ ᱱᱚᱣᱟ ᱜᱮ ᱱᱟᱣᱟ ᱥᱤᱨᱡᱟᱹᱱ ᱛᱮ᱾ ᱟᱫᱚ ᱢᱟᱹᱥᱤ ᱨᱮ ᱛᱮᱦᱮᱧ ᱛᱟᱦᱮᱸ ᱠᱟᱛᱮ ᱡᱩᱫᱤ ᱟᱢ ᱚᱱᱠᱟᱱᱟᱜ ᱞᱚᱴ ᱜᱷᱩᱴᱤᱢ ᱠᱟᱹᱢᱤᱭᱮᱫ ᱠᱟᱱ ᱛᱟᱦᱮᱸᱫ, ᱞᱚᱴ ᱜᱷᱩᱴᱤ ᱢᱚᱛᱞᱚᱵ ᱫᱚ ᱚᱠᱚᱭ ᱨᱮᱱ ᱪᱚ ᱢᱟᱹᱭ ᱡᱤᱣᱮᱢ ᱧᱮᱞ ᱠᱟᱫᱮᱭᱟ, ᱩᱱᱤ ᱧᱮᱞᱛᱮ ᱟᱹᱰᱤ ᱞᱟᱞᱚᱪᱮᱢ ᱟᱹᱭᱠᱟᱹᱣ ᱮᱫᱟ, ᱢᱚᱱᱮ ᱢᱚᱱᱮ ᱛᱮᱢ ᱢᱮᱱᱫᱟ, "ᱤᱧ ᱨᱮᱱ ᱵᱟᱹᱦᱩᱭ ᱦᱩᱭ ᱞᱮᱱ ᱠᱷᱟᱡ᱾" ᱚᱠᱚᱭᱟᱜ ᱪᱚ ᱛᱤᱱᱟᱹᱜ ᱯᱚᱭᱥᱟᱢ ᱧᱮᱞ ᱠᱮᱫᱟ ᱟᱨ ᱚᱱᱟ ᱧᱮᱞ ᱠᱟᱛᱮ ᱟᱢᱮᱢ ᱢᱮᱱᱫᱟ, "ᱱᱚᱣᱟ ᱯᱚᱭᱥᱟ ᱤᱧᱟᱹᱜ ᱱᱤᱱᱟᱹᱜ ᱜᱟᱱ ᱦᱩᱭ ᱞᱮᱱ ᱠᱷᱟᱡ᱾" ᱚᱠᱚᱭᱟᱜ ᱪᱚ ᱪᱮᱫ ᱜᱟᱹᱰᱤ ᱪᱚ ᱚᱲᱟᱜ ᱪᱚᱢ ᱧᱮᱞ ᱠᱮᱫᱟ ᱟᱨ ᱚᱱᱟ ᱧᱮᱞ ᱠᱟᱛᱮᱢ ᱞᱟᱞᱚᱪᱚᱜ ᱠᱟᱱᱟ, ᱢᱚᱱᱮ ᱢᱚᱱᱮ ᱛᱮᱢ ᱦᱩᱫᱤᱥ ᱫᱟ, ᱢᱚᱱᱮ ᱢᱚᱱᱮ ᱛᱮᱢ ᱦᱩᱫᱤᱥ ᱫᱟ, "ᱱᱩᱱᱟᱹᱜ ᱡᱩᱫᱤ ᱤᱧ ᱴᱷᱮᱡ ᱦᱚᱸ ᱛᱟᱦᱮᱱ ᱠᱷᱟᱡ ᱥᱮ ᱤᱧᱟᱹᱜ ᱛᱟᱦᱮᱱ ᱠᱷᱟᱡ, ᱟᱹᱰᱤ ᱵᱷᱟᱹᱜᱤ ᱦᱩᱭ ᱠᱚᱜᱼᱟ, ᱤᱧᱤᱧ ᱱᱚᱝᱠᱟ ᱠᱮᱭᱟ, ᱤᱧᱤᱧ ᱦᱟᱱᱠᱟ ᱠᱮᱭᱟ᱾" ᱡᱩᱫᱤ ᱱᱚᱝᱠᱟᱱᱟᱜ ᱡᱤᱭᱚᱱᱮᱢ ᱠᱷᱮᱢᱟᱣᱮᱫ ᱠᱟᱱ ᱠᱷᱟᱡ, ᱟᱢ ᱫᱚ ᱱᱟᱣᱟ ᱥᱤᱨᱡᱚᱱ ᱨᱮ ᱵᱟᱹᱱᱩᱢᱟ᱾ ᱟᱨ ᱚᱠᱚᱭ ᱱᱟᱣᱟ ᱥᱤᱨᱡᱚᱱ ᱨᱮ ᱛᱮᱦᱮᱧ ᱵᱟᱹᱱᱩᱭᱟ, ᱤᱥᱥᱚᱨ ᱫᱚ ᱩᱱᱤ ᱟᱡ ᱛᱩᱞᱩᱡ ᱵᱟᱭ ᱫᱚᱦᱚᱭᱮᱭᱟ᱾ ᱚᱱᱟ ᱤᱭᱟᱹᱛᱮ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱨᱮᱭᱟᱜ ᱟᱥᱚᱞ ᱢᱚᱛᱞᱚᱵ ᱫᱚ ᱱᱚᱣᱟ ᱠᱟᱱ ᱜᱮᱭᱟ, ᱢᱟᱹᱥᱤ ᱨᱮ ᱱᱟᱣᱟ ᱥᱤᱨᱡᱟᱹᱱ ᱠᱟᱱᱟ ᱵᱚᱱ ᱟᱵᱚ᱾ ᱱᱟᱣᱟ ᱥᱤᱨᱡᱟᱹᱱ ᱠᱟᱱᱟ ᱵᱚᱱ᱾ ᱱᱚᱣᱟ ᱱᱟᱣᱟ ᱥᱤᱨᱡᱟᱹᱱ ᱨᱮ ᱢᱚᱡᱟᱜ ᱦᱚᱨ ᱛᱮ ᱛᱟᱲᱟᱢ ᱢᱮ, ᱢᱚᱡᱟᱜ ᱨᱚᱲ ᱢᱮ, ᱢᱤᱫᱴᱟᱜ ᱠᱚ ᱢᱚᱡᱟᱜ ᱵᱩᱡᱷᱟᱹᱣ ᱠᱚ ᱢᱮ᱾ ᱵᱚᱭᱦᱟ ᱫᱩᱞᱟᱹᱲ, ᱜᱷᱟᱨᱚᱸᱡᱽ ᱨᱮᱱ ᱠᱚ ᱛᱩᱞᱩᱡ ᱦᱮᱞᱢᱮᱞ ᱛᱮ, ᱢᱤᱢᱤᱫ ᱠᱚ ᱞᱟᱹᱜᱤᱫ ᱠᱚᱭ ᱡᱚᱝ ᱛᱮ, ᱡᱮᱢᱚᱱ ᱞᱟᱦᱟᱣ ᱟᱠᱟᱱᱮᱢ ᱛᱟᱦᱮᱱ ᱟᱨ ᱤᱥᱥᱚᱨᱟᱜ ᱠᱟᱛᱷᱟ ᱠᱚ ᱟᱢ ᱨᱮ ᱛᱟᱦᱮᱱ᱾ ᱟᱫᱚ ᱱᱚᱣᱟ ᱠᱚ ᱛᱤᱱᱟᱹᱜ ᱱᱟᱣᱟ ᱥᱤᱨᱡᱟᱹᱱ ᱫᱚ ᱚᱠᱚᱭ ᱥᱮᱡ ᱠᱷᱚᱡ ᱠᱟᱱᱟ? ᱚᱱᱟ 18 ᱠᱟᱹᱞᱤ ᱨᱮᱭ ᱢᱮᱱᱫᱟ, ᱟᱨ ᱥᱟᱱᱟᱢᱟᱜ ᱫᱚ ᱤᱥᱥᱚᱨ ᱥᱮᱡ ᱠᱷᱚᱱ ᱜᱮ᱾ ᱢᱮᱱᱫᱟᱭ, ᱥᱟᱱᱟᱢᱟᱜ ᱫᱚ ᱤᱥᱥᱚᱨ ᱥᱮᱡ ᱠᱷᱚᱱ ᱜᱮ᱾ ᱟᱢ ᱚᱠᱟ ᱵᱷᱟᱹᱜᱤ ᱮᱢ ᱨᱚᱲᱮᱫ ᱠᱟᱱ, ᱚᱱᱟ ᱫᱚ ᱤᱥᱥᱚᱨ ᱥᱮᱡ ᱠᱷᱚᱱᱟᱜ ᱠᱟᱱᱟ᱾ ᱤᱥᱥᱚᱨ ᱟᱢᱟᱜ ᱮ ᱠᱩᱥᱤᱭᱟᱜ ᱠᱟᱱᱟ᱾ ᱟᱢ ᱚᱠᱟ ᱵᱷᱟᱹᱜᱤ ᱮᱢ ᱵᱮᱵᱚᱦᱟᱨᱮᱫ ᱠᱟᱱ, ᱵᱷᱟᱹᱜᱤ ᱮᱢ ᱡᱚᱢ ᱧᱩᱭᱮᱫ ᱠᱟᱱ, ᱵᱷᱟᱹᱜᱤ ᱮᱢ ᱠᱟᱹᱢᱤᱭᱮᱫ ᱠᱟᱱ, ᱚᱱᱟ ᱫᱚ ᱤᱥᱥᱚᱨ ᱥᱮᱡ ᱠᱷᱚᱡ ᱠᱟᱱᱟ᱾ ᱢᱮᱛᱟᱜ ᱢᱮ, ᱡᱚᱛᱚ ᱵᱟᱹᱲᱤᱡᱟᱜ ᱠᱚᱫᱚ ᱟᱢ ᱫᱚᱢ ᱫᱮᱭᱟ ᱪᱟᱵᱟ ᱠᱟᱫᱟ, ᱦᱤᱲᱤᱧ ᱪᱟᱵᱟ ᱠᱟᱫᱟᱢ᱾ ᱟᱫᱚ ᱟᱹᱰᱤ ᱟᱭᱢᱟ ᱩᱛᱟᱹᱨ ᱛᱤᱦᱤᱧ ᱟᱭᱢᱟ ᱵᱚᱭᱦᱟ ᱢᱤᱥᱨᱟ ᱠᱚᱫᱚ ᱟᱭᱢᱟ ᱨᱚᱠᱚᱢᱟᱜ ᱠᱚ ᱨᱚᱲ ᱮᱫᱟ, "ᱪᱮᱫᱟᱜ ᱦᱟᱱᱟ ᱜᱮ ᱵᱟᱢ ᱪᱤᱠᱟᱹ ᱞᱮᱫᱟ? ᱪᱮᱫᱟᱜ ᱚᱱᱟ ᱠᱟᱱᱟ ᱮᱛᱚᱦᱚᱵ ᱠᱷᱚᱱ ᱚᱱᱟ ᱜᱮ ᱪᱮᱫᱟᱜ ᱵᱟᱢ ᱪᱤᱠᱟᱹ ᱞᱮᱫᱟ? ᱪᱮᱫᱟᱜ ᱚᱱᱟ ᱜᱮ ᱵᱟᱢ ᱯᱟᱸᱡᱟ ᱞᱮᱫᱟ? ᱪᱮᱫᱟᱜ ᱚᱱᱟ ᱜᱮ ᱵᱟᱢ ᱡᱚᱢ ᱮᱫᱟ?" ᱟᱫᱚ ᱛᱚᱵᱮ ᱪᱮᱫ, ᱢᱤᱫ ᱦᱚᱲ ᱡᱩᱫᱤ ᱩᱱᱩᱢᱚᱜ ᱚᱵᱚᱥᱛᱟ ᱨᱮ ᱢᱮᱱᱟᱭ ᱠᱷᱟᱡ ᱫᱟᱜ ᱨᱮ, ᱛᱚᱵᱮ ᱩᱱᱩᱢᱚᱜ ᱛᱮᱜᱮᱭ ᱛᱟᱦᱮᱱᱟ? ᱟᱡ ᱵᱟᱵᱟ ᱯᱟᱭᱨᱟᱜ ᱵᱟᱭ ᱵᱟᱲᱟᱭ ᱠᱟᱱ ᱛᱟᱦᱮᱸᱱᱟ, ᱛᱚᱵᱮ ᱪᱮᱫ ᱦᱚᱯᱚᱱ ᱛᱮᱫ ᱦᱚᱸ ᱯᱟᱭᱨᱟᱜ ᱵᱟᱭ ᱪᱮᱫᱟ? ᱟᱡ ᱵᱟᱵᱟ ᱠᱟᱹᱴᱤᱡ ᱢᱟᱪᱷᱟ ᱠᱤᱪᱨᱤᱡ ᱛᱮ ᱰᱮᱸᱜᱟᱜ ᱠᱟᱱ ᱛᱟᱦᱮᱸᱱᱟ, ᱵᱷᱟᱜᱚᱣᱟᱜ ᱠᱟᱱ ᱛᱟᱦᱮᱸᱱᱟ, ᱛᱚᱵᱮ ᱪᱮᱫ ᱚᱱᱟ ᱠᱟᱹᱴᱤᱡ ᱢᱟᱪᱷᱟ ᱠᱤᱪᱨᱤᱡ ᱛᱮᱜᱮ ᱱᱤᱛ ᱦᱚᱸ ᱢᱤᱫᱴᱮᱱ ᱵᱚᱭᱦᱟ ᱢᱤᱥᱨᱟᱭ ᱰᱮᱸᱜᱟᱜᱼᱟ ᱥᱮ ᱵᱷᱟᱜᱚᱣᱟᱜᱼᱟ, ᱥᱮ ᱵᱷᱟᱹᱜᱤᱭᱟᱜ ᱠᱤᱪᱨᱤᱡ ᱮ ᱦᱚᱨᱚᱜᱟ? ᱟᱡ ᱵᱟᱵᱟ ᱡᱩᱫᱤ ᱵᱩᱥᱩᱵ ᱨᱮᱭᱟᱜ ᱚᱲᱟᱜ ᱨᱮᱭ ᱛᱟᱦᱮᱱ ᱠᱟᱱ ᱛᱟᱦᱮᱸᱫ ᱠᱷᱟᱱ, ᱛᱚᱵᱮ ᱪᱮᱫ ᱟᱡ ᱨᱮᱱ ᱦᱚᱯᱚᱱ ᱦᱚᱸ ᱚᱱᱟ ᱵᱩᱥᱩᱵ ᱨᱮᱭᱟᱜ ᱚᱲᱟᱜ ᱠᱩᱸᱵᱟᱹ ᱨᱮᱜᱮᱭ ᱛᱟᱦᱮᱱᱟ, ᱥᱮ ᱮᱞᱵᱟᱥᱴᱟᱨ ᱨᱮᱭᱟᱜ ᱚᱲᱟᱜᱟ, ᱥᱮ ᱪᱷᱟᱛ ᱨᱮᱭᱟᱜ ᱚᱲᱟᱜᱟ, ᱥᱮ ᱯᱟᱠᱠᱟ ᱵᱤᱞᱰᱤᱝ ᱮ ᱵᱮᱱᱟᱣᱟ, ᱥᱮ ᱠᱷᱟᱯᱨᱟ ᱨᱮᱭᱟᱜ ᱴᱟᱹᱞᱤ ᱨᱮᱭᱟᱜ ᱚᱲᱟᱜᱟ? ᱢᱚᱡᱟᱜ ᱚᱲᱟᱜ ᱨᱮ ᱛᱟᱦᱮᱸ ᱥᱟᱱᱟᱭᱮᱭᱟ ᱩᱱᱤ ᱦᱚᱸ᱾ ᱟᱡ ᱵᱟᱵᱟ ᱡᱩᱫᱤ ᱫᱟᱜ ᱢᱟᱹᱰᱤ ᱜᱮ ᱪᱤᱨᱚ ᱡᱤᱵᱚᱱᱮ ᱡᱚᱢ ᱠᱮᱫᱟ, ᱫᱩᱠ ᱛᱟᱠᱞᱤᱯ ᱨᱮ ᱛᱟᱦᱮᱸ ᱠᱟᱱᱟ, ᱪᱤᱨᱚ ᱡᱤᱵᱚᱱ ᱫᱟᱜ ᱢᱟᱹᱰᱤ ᱟᱨ ᱟᱲᱟᱜ ᱛᱤᱠᱤ ᱜᱮᱭ ᱡᱚᱢ ᱠᱮᱫᱟ, ᱛᱚᱵᱮ ᱪᱮᱫ ᱟᱡ ᱨᱮᱱ ᱦᱚᱯᱚᱱ ᱦᱚᱸ ᱚᱱᱟ ᱟᱲᱟᱜ ᱛᱤᱠᱤ ᱟᱨ ᱫᱟᱜ ᱢᱟᱹᱰᱤ ᱜᱮᱭ ᱡᱚᱢᱟ, ᱥᱮ ᱢᱚᱡᱟᱜ ᱮ ᱡᱚᱢᱟ? ᱨᱩᱴᱤᱭ ᱡᱚᱢᱟ, ᱥᱚᱵᱽᱡᱤᱭ ᱡᱚᱢᱟ, ᱢᱚᱡᱽ ᱫᱟᱹᱞ ᱩᱛᱩ ᱫᱟᱠᱟᱭ ᱡᱚᱢᱟ, ᱢᱚᱡᱟᱜ ᱮ ᱡᱚᱢᱟ᱾ ᱪᱮᱫᱟᱜ? ᱩᱱᱤ ᱦᱚᱸ ᱡᱚᱛᱚ ᱦᱚᱲᱟᱜ ᱦᱚᱠ ᱟᱨ ᱚᱫᱷᱤᱠᱟᱨ ᱢᱮᱱᱟᱜᱼᱟ, ᱡᱮᱢᱚᱱ ᱢᱤᱫᱴᱮᱱ ᱵᱚᱫᱚᱞ ᱩᱱᱤᱭᱟᱜ ᱡᱤᱭᱚᱱ ᱨᱮ ᱦᱩᱭᱩᱜ, ᱢᱚᱡᱟᱜ ᱥᱮᱫ, ᱞᱟᱦᱟ ᱥᱮᱫ ᱪᱟᱞᱟᱜ ᱢᱮ᱾ ᱢᱤᱫᱴᱮᱡ ᱵᱚᱭᱦᱟ ᱢᱤᱥᱨᱟ ᱡᱩᱫᱤ ᱯᱟᱲᱦᱟᱜ ᱠᱟᱱ ᱠᱷᱟᱡ, ᱡᱩᱫᱤ 5 ᱠᱞᱟᱥ ᱨᱮ ᱯᱟᱲᱦᱟᱜ ᱠᱟᱱ ᱠᱷᱟᱡ, ᱩᱱᱤ ᱫᱚ ᱟᱭᱟᱜ ᱡᱤᱭᱚᱱ ᱨᱮ ᱢᱤᱫᱴᱮᱱ ᱥᱟᱯᱱᱟᱭ ᱧᱮᱞᱟ, ᱥᱮ ᱢᱤᱫᱴᱮᱱ ᱠᱩᱠᱢᱩ ᱛᱟᱦᱮᱱ ᱛᱟᱭᱟ, ᱢᱤᱫᱴᱮᱱ ᱢᱚᱱᱮ ᱨᱮ ᱠᱷᱣᱟᱭᱤᱥ ᱛᱟᱦᱮᱱ ᱛᱟᱭᱟ, ᱤᱧ ᱫᱚ 5 ᱠᱞᱟᱥ ᱠᱷᱚᱡ ᱡᱮᱢᱚᱱ 6 ᱠᱞᱟᱥ ᱢᱚᱡᱽ ᱰᱤᱵᱷᱤᱡᱚᱱ ᱛᱤᱧ ᱯᱟᱥᱚᱜ ᱟᱨ 6 ᱠᱞᱟᱥ ᱤᱧ ᱨᱟᱠᱟᱵ᱾ 6 ᱠᱞᱟᱥ ᱠᱷᱚᱡ ᱦᱚᱸ ᱠᱩᱠᱢᱩᱭ ᱫᱚᱦᱚᱭᱟ, ᱤᱧ ᱡᱮᱢᱚᱱ 7 ᱠᱞᱟᱥ ᱢᱚᱡᱽ ᱰᱤᱵᱷᱤᱡᱚᱱ ᱛᱤᱧ ᱨᱟᱠᱟᱵ, ᱢᱚᱡᱽ ᱥᱨᱮᱱᱤ ᱛᱮ ᱤᱧ ᱚᱸᱰᱮ ᱥᱛᱷᱟᱱᱤᱧ ᱧᱟᱢ᱾ ᱚᱠᱚᱭ ᱜᱮ ᱵᱟᱝ ᱞᱟᱛᱟᱨ ᱥᱮᱡᱚᱜ ᱥᱟᱱᱟᱭᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚᱜᱮ ᱚᱱᱠᱟ ᱜᱮ ᱟᱵᱚᱣᱟᱜ ᱡᱤᱭᱚᱱ ᱢᱟᱨᱮᱭᱟᱜ ᱠᱚᱫᱚ ᱪᱟᱵᱟᱭᱮᱱᱟ, ᱛᱮᱦᱮᱧ ᱢᱟᱹᱥᱤ ᱨᱮ ᱢᱤᱫᱴᱮᱡ ᱱᱟᱣᱟ ᱥᱤᱨᱡᱚᱱ ᱠᱟᱱᱟᱢ᱾ ᱚᱱᱟ ᱤᱭᱟᱹᱛᱮ ᱡᱟᱢᱟᱲ ᱠᱟᱛᱮᱡ ᱛᱟᱦᱮᱱ ᱢᱮ᱾ ᱚᱱᱟ ᱤᱭᱟᱹᱛᱮ ᱢᱟᱨᱮᱭᱟᱜ ᱞᱮᱠᱟ ᱟᱨ ᱟᱞᱚᱢ ᱵᱮᱵᱚᱦᱟᱨᱟ᱾ ᱚᱱᱟ ᱤᱭᱟᱹᱛᱮ ᱢᱟᱨᱮᱭᱟᱜ ᱞᱮᱠᱟ ᱟᱨ ᱟᱞᱚᱢ ᱨᱚᱲᱟ᱾ ᱚᱱᱟ ᱤᱭᱟᱹᱛᱮ ᱢᱟᱨᱮᱭᱟᱜ ᱞᱮᱠᱟ ᱵᱟᱹᱲᱤᱡ ᱵᱟᱹᱲᱤᱡᱟᱜ ᱦᱩᱫᱤᱥ ᱠᱚᱫᱚ ᱪᱟᱵᱟᱭ ᱛᱟᱢ᱾ ᱛᱮᱦᱮᱧ ᱫᱚ ᱢᱟᱹᱥᱤ ᱨᱮ ᱱᱟᱣᱟ ᱥᱤᱨᱡᱚᱱ ᱠᱟᱱᱟᱢ, ᱚᱱᱟ ᱤᱭᱟᱹᱛᱮ ᱟᱹᱰᱤ ᱨᱟᱹᱥᱠᱟᱹ ᱛᱟᱦᱮᱱ ᱢᱮ ᱟᱨ ᱤᱥᱥᱚᱨ ᱥᱟᱨᱦᱟᱣᱮᱢ ᱟᱨ ᱠᱚᱭ ᱡᱚᱝ ᱨᱮᱭᱟᱜ ᱡᱤᱭᱚᱱ ᱠᱷᱮᱢᱟᱣ ᱢᱮ᱾ ᱜᱷᱟᱨᱚᱸᱡᱽ ᱨᱮ ᱛᱤᱱᱟᱹᱜ ᱦᱚᱲ ᱢᱮᱱᱟᱜ ᱯᱮᱭᱟ? ᱡᱩᱫᱤ ᱟᱢᱨᱮᱱ ᱵᱟᱨᱭᱟ ᱜᱤᱫᱽᱨᱟᱹ ᱢᱮᱱᱟᱜ ᱠᱤᱱ ᱠᱷᱟᱡ, ᱟᱵᱮᱱ ᱡᱩᱨᱤᱯᱟᱹᱨᱤ ᱢᱮᱱᱟᱜ ᱵᱮᱱ ᱠᱷᱟᱱ, ᱟᱢᱨᱮᱱ ᱜᱚ-ᱵᱟᱵᱟ ᱢᱮᱱᱟᱜ ᱠᱚᱣᱟ, ᱡᱚᱛᱚ ᱦᱚᱲ ᱢᱤᱫᱴᱮᱱ ᱫᱩᱲᱩᱵ ᱠᱟᱛᱮ ᱠᱚᱭ ᱡᱚᱝ ᱯᱮ, ᱤᱥᱥᱚᱨᱟᱜ ᱠᱟᱛᱷᱟ ᱟᱸᱡᱚᱢ ᱯᱮ᱾ ᱟᱫᱚ ᱚᱞᱚᱜ ᱯᱟᱲᱦᱟᱜ ᱛᱮ ᱡᱩᱫᱤ ᱠᱷᱟᱴᱚ ᱜᱮ ᱠᱷᱟᱡ ᱮᱢ, ᱠᱚᱢ ᱜᱮ ᱠᱷᱟᱡ ᱮᱢ, ᱛᱚ ᱛᱚᱵᱮ ᱤᱥᱥᱚᱨᱟᱜ ᱠᱟᱛᱷᱟ ᱱᱚᱝᱠᱟ ᱥᱳᱥᱟᱞ ᱢᱤᱰᱤᱭᱟ ᱨᱮ ᱚᱠᱟ ᱞᱟᱹᱭᱟᱹᱜᱚᱜ ᱠᱟᱱ ᱵᱷᱤᱰᱤᱭᱳ ᱠᱚ ᱧᱮᱞ ᱠᱟᱛᱮ ᱦᱚᱸ ᱟᱢᱟᱜ ᱢᱚᱱ ᱨᱮ ᱨᱟᱹᱥᱠᱟᱹ ᱡᱟᱱᱟᱢ ᱢᱮ ᱟᱨ ᱤᱥᱥᱚᱨ ᱥᱟᱨᱦᱟᱣ ᱞᱟᱹᱜᱤᱫ ᱢᱚᱱ ᱥᱟᱯᱲᱟᱣ ᱛᱟᱢ, ᱡᱮᱢᱚᱱ ᱟᱢ ᱦᱚᱛᱮᱛᱮ, ᱟᱢᱟᱜ ᱜᱷᱟᱨᱚᱸᱡᱽ ᱦᱚᱛᱮᱛᱮ ᱤᱥᱥᱚᱨᱟᱜ ᱥᱟᱨᱦᱟᱣ ᱦᱩᱭᱩᱜ᱾ ᱤᱥᱥᱚᱨ ᱜᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ ᱟᱨᱮ ᱫᱟᱭᱟᱣ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱱᱤᱛ ᱦᱟᱹᱵᱤᱡ ᱱᱚᱣᱟ ᱵᱷᱤᱰᱤᱭᱳᱢ ᱧᱮᱞ ᱠᱮᱫᱟ ᱟᱹᱰᱤ ᱫᱷᱮᱭᱟᱱ ᱠᱟᱛᱮ, ᱟᱫᱚ ᱢᱤᱫ ᱜᱷᱟᱹᱲᱤ ᱢᱟ ᱦᱩᱫᱤᱥ ᱢᱮ ᱟᱨ ᱦᱩᱫᱤᱥ ᱜᱟᱱᱰᱚᱱ ᱢᱮ ᱟᱨ ᱱᱚᱣᱟ ᱣᱟᱪᱚᱱ ᱠᱷᱚᱡ ᱟᱢ ᱪᱮᱫ ᱮᱢ ᱪᱮᱫ ᱫᱟ? ᱥᱟᱹᱨᱤᱜᱮ ᱤᱥᱥᱚᱨᱟᱜ ᱫᱩᱞᱟᱹᱲ ᱫᱟᱭᱟ ᱫᱚ ᱛᱤᱦᱤᱧ ᱠᱷᱚᱡ ᱟᱢ ᱛᱩᱞᱩᱡ ᱛᱟᱦᱮᱱ ᱞᱟᱹᱜᱤᱫ, ᱚᱱᱟ ᱤᱭᱟᱹᱛᱮ ᱱᱚᱝᱠᱟᱱᱟᱜ ᱠᱟᱛᱷᱟ ᱠᱚ ᱦᱚᱛᱮᱛᱮ ᱟᱢ ᱛᱩᱞᱩᱡ ᱮ ᱜᱟᱞᱢᱟᱨᱟᱣ ᱠᱟᱜᱼᱟ᱾ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱡᱤᱭᱚᱱ ᱨᱮ ᱥᱚᱱᱛᱚᱨ ᱠᱟᱛᱮ ᱛᱟᱦᱮᱱ ᱢᱮ, ᱢᱚᱡᱟᱜ ᱠᱚ ᱦᱩᱫᱤᱥ ᱢᱮ, ᱠᱚᱭᱡᱚᱝ ᱡᱤᱭᱚᱱ ᱠᱷᱮᱢᱟᱣ ᱢᱮ ᱟᱨ ᱯᱨᱚᱵᱷᱩ ᱡᱤᱥᱩ ᱢᱟᱹᱥᱤ ᱡᱮᱢᱚᱱ ᱟᱢᱟᱜ ᱢᱚᱱ ᱚᱱᱛᱚᱨ ᱨᱮ ᱫᱚᱦᱚᱭᱮᱢ, ᱡᱮᱢᱚᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱵᱟᱹᱲᱤᱡᱟᱜ ᱥᱮᱫ ᱫᱚ ᱟᱞᱚᱢ ᱪᱟᱞᱟᱜ᱾ ᱟᱢ ᱦᱚᱛᱮᱛᱮ ᱤᱥᱥᱚᱨᱟᱜ ᱢᱚᱦᱤᱢᱟ ᱟᱨ ᱥᱟᱨᱦᱟᱣ ᱜᱮ ᱥᱚᱫᱚᱨᱚᱜ ᱡᱮᱢᱚᱱ᱾ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ, ᱟᱢ ᱯᱟᱹᱦᱤᱞ ᱫᱚᱢᱮᱢ ᱧᱮᱞ ᱫᱟ ᱟᱨ ᱵᱟᱢ ᱥᱟᱵᱥᱠᱨᱟᱭᱤᱵ ᱠᱟᱜᱼᱟ, ᱤᱥᱥᱚᱨᱟᱜ ᱠᱟᱛᱷᱟ ᱠᱚ ᱟᱨᱦᱚᱸ ᱵᱟᱰᱟᱭ ᱥᱟᱱᱟᱭᱮᱫ ᱢᱮ ᱠᱟᱱᱟ, ᱛᱚᱵᱮ ᱟᱢ ᱴᱷᱮᱱ ᱱᱮᱦᱚᱨ ᱢᱮᱱᱟᱜᱼᱟ, ᱢᱟ ᱥᱟᱵᱥᱠᱨᱟᱭᱤᱵ ᱢᱮ ᱟᱨ ᱞᱟᱭᱤᱠ ᱥᱮᱭᱟᱨ ᱢᱮ ᱟᱨ ᱚᱱᱠᱟ ᱞᱮᱠᱟᱛᱮ ᱤᱥᱥᱚᱨᱟᱜ ᱠᱟᱛᱷᱟ ᱠᱚ ᱯᱟᱥᱱᱟᱣ ᱢᱮ᱾ ᱡᱩᱫᱤ ᱟᱢ ᱦᱚᱸ ᱡᱟᱦᱟᱱᱟᱜ ᱜᱷᱟᱨᱚᱸᱡᱽ ᱨᱮᱭᱟᱜ ᱱᱮᱦᱚᱨ ᱠᱚ ᱢᱮᱱᱟᱜ ᱠᱷᱟᱡ, ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱠᱟᱛᱮ, ᱠᱚᱞ ᱠᱟᱛᱮ ᱨᱮᱡᱤᱥᱴᱨᱮᱥᱚᱱᱚᱜ ᱢᱮ ᱟᱨ ᱟᱢ ᱦᱚᱸ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱠᱚᱭᱡᱚᱝ ᱡᱤᱭᱚᱱ ᱠᱷᱮᱢᱟᱣ ᱛᱟᱵᱚᱱ ᱯᱮ, ᱨᱟᱹᱥᱠᱟᱹ ᱛᱮ ᱛᱟᱦᱮᱱ ᱛᱟᱵᱚᱱ ᱯᱮ, ᱩᱱᱤᱭᱟᱜ ᱠᱟᱛᱷᱟ ᱠᱚ ᱡᱟᱣᱜᱮ ᱫᱤᱥᱟᱹ ᱟᱨ ᱩᱭᱦᱟᱹᱨ ᱛᱟᱵᱚᱱ ᱯᱮ᱾ ᱡᱚᱛᱚ ᱠᱚ ᱟᱹᱰᱤ ᱨᱟᱹᱥᱠᱟᱹ ᱥᱟᱞᱟᱜ ᱢᱟ ᱡᱤᱥᱩ ᱢᱟᱨᱟᱝ, ᱡᱟᱭ ᱢᱟᱹᱥᱤ ᱠᱤ᱾